ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱚᱣᱟ ᱨᱟᱵᱟᱝ ᱨᱟᱵᱟᱝ ᱯᱟᱜᱚ ᱨᱮ ᱟᱹᱰᱤ ᱢᱤᱫᱴᱟᱝ ᱟᱹᱰᱤ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱞᱤᱧ ᱥᱮᱴᱮᱨ ᱟᱠᱟᱱᱟ᱾ ᱦᱳᱭ᱾ ᱟᱫᱚ ᱟᱹᱞᱤᱧ ᱢᱟ ᱦᱟᱸᱜ ᱢᱚᱡᱟ ᱞᱤᱧ ᱵᱩᱡᱷᱟᱹᱣ ᱠᱮᱜᱼᱟ, ᱢᱟᱱᱮ ᱵᱤᱴᱤ ᱟᱭᱳ ᱫᱚᱢᱮ ᱡᱳᱨᱮ ᱞᱟᱸᱫᱟ ᱠᱮᱜᱼᱟᱭ᱾ ᱞᱟᱸᱫᱟ ᱠᱮᱜᱼᱟᱢ ᱥᱮ ᱥᱚᱠᱛᱚ? ᱦᱳᱭ᱾ ᱟᱫᱚ ᱟᱯᱮ ᱦᱚᱸ ᱱᱤᱦᱟᱹᱛᱤ ᱠᱟᱹᱴᱤᱡ ᱢᱚᱡᱟ ᱫᱷᱟᱨᱟ ᱯᱮ ᱵᱩᱡᱷᱟᱹᱣᱟ ᱢᱮᱱᱛᱮ ᱟᱥᱟ ᱢᱮᱱᱟᱜᱼᱟ, ᱚᱱᱟ ᱠᱷᱟᱹᱛᱤᱨ ᱠᱟᱹᱴᱤᱡ ᱞᱤᱧ ᱥᱮᱭᱟᱨ ᱧᱚᱜᱮᱜᱼᱟ᱾ ᱢᱟᱱᱮ ᱱᱚᱣᱟ ᱫᱚ ᱢᱟᱨᱮ ᱵᱷᱤᱰᱤᱭᱳ ᱠᱟᱱᱟ, ᱮᱠᱪᱩᱭᱮᱞᱤ ᱢᱟᱨᱮ ᱵᱷᱤᱰᱤᱭᱳ ᱠᱟᱱᱟ᱾ ᱯᱩᱭᱞᱩ ᱯᱩᱭᱞᱩ ᱤᱧᱤᱧ ᱥᱩᱴᱤᱝ ᱛᱟᱦᱮᱸᱜᱼᱟ, ᱟᱞᱮ ᱟᱹᱛᱩ ᱨᱮ, ᱟᱹᱛᱩ ᱠᱚᱲᱟ ᱠᱚ ᱤᱫᱤ ᱠᱟᱛᱮ ᱤᱧ ᱥᱩᱴᱤᱝ ᱵᱟᱲᱟᱭ ᱛᱟᱦᱮᱸᱜᱼᱟ᱾ ᱟᱨ ᱚᱱᱟ ᱠᱚ ᱵᱷᱤᱛᱤᱨ ᱠᱷᱚᱡ ᱦᱟᱸᱜ ᱠᱤᱪᱷᱩ ᱜᱟᱱ ᱵᱷᱤᱰᱤᱭᱳ ᱱᱤᱛᱚᱜ ᱞᱤᱧ ᱩᱫᱩᱜ ᱟᱯᱮᱭᱟ, ᱢᱟᱱᱮ ᱞᱤᱧ ᱫᱮᱠᱷᱟᱣ ᱟᱯᱮᱭᱟ᱾ ᱟᱯᱮ ᱦᱟᱸᱜ ᱧᱮᱞ ᱛᱟᱵᱚᱱ ᱯᱮ, ᱢᱟᱲᱟᱝ ᱴᱷᱤᱠᱟᱹᱭ ᱛᱟᱵᱚᱱ ᱯᱮ ᱤᱧ ᱞᱮᱠᱟᱧ ᱧᱮᱞᱚᱜ ᱠᱟᱱᱟ ᱥᱮ ᱵᱟᱝᱟ ᱩᱱᱤ ᱦᱚᱲ᱾ ᱱᱚᱣᱟ ᱦᱟᱸᱜ ᱟᱨ ᱤᱧ ᱫᱚ ᱢᱟᱲᱟᱝ ᱠᱚᱨᱮ ᱫᱚ ᱵᱟᱹᱧ ᱧᱮᱞ ᱵᱟᱲᱟ ᱟᱠᱟᱫ ᱛᱟᱦᱮᱸᱫ ᱚᱱᱟ ᱵᱷᱤᱰᱤᱭᱳ ᱠᱚᱫᱚ᱾ ᱦᱳᱭ᱾ ᱱᱚᱜᱼᱚᱭ ᱛᱮᱦᱮᱧ ᱜᱮ ᱮᱱᱟᱝ ᱤᱧ ᱧᱮᱞ ᱵᱟᱲᱟᱭᱮᱫ ᱛᱟᱦᱮᱸᱫ᱾ ᱦᱳᱭ, ᱢᱟᱲᱟᱝ ᱫᱚ ᱵᱟᱭ ᱧᱮᱞ ᱠᱟᱜᱼᱟᱭ᱾ ᱱᱚᱜᱼᱚᱭ ᱮᱱᱟᱝ ᱮ ᱧᱮᱞᱮᱫ ᱛᱟᱦᱮᱸᱫ ᱟᱭ, ᱧᱮᱞ ᱠᱮᱜᱼᱟᱭ, ᱠᱷᱩᱵ ᱮ ᱞᱟᱸᱫᱟ ᱠᱮᱫ ᱠᱷᱟᱹᱛᱤᱨ ᱤᱧ ᱞᱟᱹᱭᱮᱫ ᱟᱹᱧ, ᱵᱟᱝᱟ, ᱱᱚᱣᱟ ᱟᱢ ᱡᱚᱠᱷᱚᱱ ᱢᱚᱡᱟᱢ ᱵᱩᱡᱷᱟᱹᱣ ᱠᱟᱜᱼᱟ, ᱟᱯᱮ ᱯᱟᱵᱽᱞᱤᱠ ᱴᱷᱮᱡ ᱦᱚᱸ ᱠᱟᱹᱴᱤᱡ ᱥᱮᱭᱟᱨ ᱧᱚᱜ ᱦᱩᱭᱩᱜᱼᱟ᱾ ᱟᱢ ᱡᱚᱠᱷᱚᱱᱮᱢ ᱠᱚᱱᱯᱷᱤᱭᱩᱡᱽ ᱮᱱᱟ, ᱱᱩᱭ ᱚᱠᱚᱭ ᱠᱟᱱᱟᱭ, ᱤᱧᱮᱢ ᱠᱩᱞᱤᱧ ᱠᱟᱱᱟ, ᱯᱟᱵᱽᱞᱤᱠ ᱦᱚᱸᱠᱚ ᱠᱚᱱᱯᱷᱤᱭᱩᱡᱚᱜᱼᱟ᱾ ᱛᱚ ᱩᱱᱠᱩ ᱯᱟᱹᱨᱤ ᱠᱚᱢᱮᱱᱴ ᱢᱟᱫᱽᱫᱷᱚᱢ ᱛᱮᱞᱟᱝ ᱠᱩᱞᱤ ᱠᱚᱣᱟ, ᱱᱩᱭ ᱚᱠᱚᱭ ᱠᱟᱱᱟᱭ? ᱛᱚ ᱴᱷᱤᱠ ᱜᱮᱭᱟ, ᱚᱠᱛᱚ ᱵᱟᱵᱚᱱ ᱵᱤᱞᱚᱢᱟ, ᱚᱱᱟ ᱵᱷᱤᱰᱤᱭᱳ ᱢᱟᱲᱟᱝ ᱵᱚᱱ ᱧᱮᱞ ᱧᱚᱜᱟ, ᱚᱠᱟ ᱞᱮᱠᱟ ᱩᱱ ᱡᱚᱠᱷᱟᱜᱟᱜ ᱥᱤᱪᱩᱭᱮᱥᱚᱱ, ᱠᱮᱢᱮᱨᱟ ᱠᱳᱣᱟᱞᱤᱴᱤ, ᱚᱱᱟ ᱥᱟᱞᱟᱜ ᱛᱮ ᱤᱧᱟᱹᱜ ᱯᱷᱮᱥ ᱯᱷᱤᱜᱟᱨ ᱚᱠᱟ ᱞᱮᱠᱟ ᱧᱮᱞᱚᱜ ᱠᱟᱱᱟ, ᱱᱚᱝᱠᱟ ᱥᱮ ᱟᱨ ᱵᱷᱮᱜᱟᱨ ᱜᱮ, ᱢᱟᱱᱮ ᱟᱹᱰᱤ ᱮᱴᱟᱜ ᱜᱮ᱾ ᱠᱟᱹᱴᱤᱡ ᱵᱚᱱ ᱪᱟᱹᱞᱩ ᱧᱚᱜᱟ, ᱢᱟ ᱪᱟᱹᱞᱩ ᱧᱚᱜ ᱢᱮ᱾ ᱪᱟᱹᱞᱩᱭ᱾ ᱞᱟᱭᱤᱴ ᱠᱚ ᱠᱟᱹᱴᱤᱡ ᱵᱟᱲᱦᱟᱣ ᱧᱚᱜ ᱢᱮ᱾ ᱵᱟᱲᱦᱟᱣ ᱜᱮ ᱞᱟᱭᱤᱴ᱾ ᱱᱚᱝᱠᱟ, ᱱᱚᱝᱠᱟ ᱛᱮ ᱥᱟᱵ ᱢᱮ᱾ ᱢᱟᱥᱮ ᱪᱟᱹᱞᱩ ᱧᱚᱜ ᱛᱟᱞᱟᱝ ᱢᱮ᱾ ᱦᱮᱸ᱾ ᱮ ᱵᱟᱵᱟ, Dance and Comedy with Entertainment᱾ ᱩᱱ ᱡᱚᱠᱷᱟᱜ ᱫᱚ ᱱᱚᱣᱟᱧ ᱧᱩᱛᱩᱢ ᱞᱮᱜᱼᱟ ᱯᱩᱭᱞᱩ ᱫᱚ, ᱚᱞ ᱪᱤᱠᱤ ᱥᱴᱩᱰᱮᱱᱴ᱾ ᱱᱩᱭ ᱚᱠᱚᱭ ᱚᱰᱚᱠ ᱠᱮᱫᱟ? ᱦᱮᱸ? ᱱᱩᱠᱩ ᱯᱮᱭᱟ᱾ ᱯᱮᱭᱟ ᱫᱚ ᱵᱟᱝᱟ, ᱵᱟᱨᱭᱟ ᱫᱚ ᱤᱧ ᱜᱮ᱾ ᱱᱩᱭ ᱫᱚ ᱦᱟᱸᱜ ᱵᱚᱠᱚᱧ ᱠᱚᱲᱟ ᱠᱟᱱᱟᱭ᱾ ᱥᱤᱢᱟᱹᱞ ᱛᱟᱭ ᱧᱩᱛᱩᱢ᱾ ᱱᱚᱰᱮ ᱧᱩᱛᱩᱢ ᱠᱮᱢᱨᱟ, ᱠᱮᱢᱨᱟᱢᱮᱱ ᱫᱚ ᱵᱤᱨᱟᱹᱢ᱾ ᱵᱤᱨᱟᱹᱢ, ᱩᱱᱤ ᱥᱟᱵ ᱞᱮᱫ ᱛᱟᱵᱚᱱᱟ᱾ ᱦᱳᱭ, ᱦᱳᱭ᱾ ᱱᱚᱣᱟ ᱫᱚ ᱚᱠᱚᱭ ᱚᱲᱟᱜ? ᱦᱮᱸ? ᱟᱨ ᱚᱠᱚᱭ ᱚᱲᱟᱜ? ᱱᱚᱣᱟ ᱠᱚᱨᱚ ᱛᱟᱠᱚ ᱚᱲᱟᱜ᱾ ᱠᱚᱨᱚ ᱛᱟᱠᱚ ᱚᱲᱟᱜ, ᱚᱱᱟ ᱠᱷᱟᱹᱱᱰᱤᱭᱟᱹ᱾ ᱱᱚᱛᱮ ᱫᱚ ᱵᱟᱨᱚᱱᱰᱟ ᱥᱮᱫ ᱵᱟᱠᱚ ᱚᱰᱚᱠ ᱞᱮᱫ᱾ ᱚᱠᱚᱭ ᱫᱷᱩᱲᱤᱭᱮᱫᱟ? ᱦᱮᱸ? ᱚᱠᱚᱭ ᱠᱟᱱᱟᱭ? ᱧᱮᱞ ᱴᱷᱤᱠᱟᱹᱭ ᱢᱮ᱾ ᱠᱚᱨᱚ ᱛᱟᱠᱚ ᱚᱲᱟᱜ ᱫᱚ᱾ ᱛᱤᱱᱟᱹᱜ ᱩᱰᱤ ᱦᱚᱯᱚᱱ ᱦᱚᱯᱚᱱ ᱜᱤᱫᱽᱨᱟᱹ ᱫᱚ᱾ ᱦᱮᱸ, ᱚᱠᱚᱭ ᱠᱟᱱᱟᱭ? ᱧᱮᱞ ᱢᱮ, ᱦᱮᱸ ᱛᱚ᱾ ᱦᱮᱸ, ᱟᱨ ᱨᱚᱲ ᱟᱸᱡᱚᱢ ᱢᱮ ᱟᱯᱮ᱾ ᱵᱟᱝᱟ ᱥᱟᱨ, ᱵᱚᱥᱛᱟ᱾ ᱟᱯᱮ ᱚᱠᱟ ᱞᱮᱠᱟᱛᱮ ᱦᱟᱯᱮ, ᱦᱟᱯᱮ, ᱦᱟᱯᱮ᱾ ᱚᱱᱮ ᱞᱟᱭᱤᱴ ᱠᱚ ᱚᱠᱟ ᱞᱮᱠᱟ ᱫᱷᱟᱯ ᱫᱷᱩᱯᱩᱜ ᱠᱟᱱᱟ, ᱡᱟᱛᱨᱟ ᱞᱟᱭᱤᱴ ᱞᱮᱠᱟ᱾ ᱦᱟᱱᱮ ᱵᱚᱦᱚᱜ ᱠᱚ ᱵᱟᱭ ᱧᱮᱞ ᱧᱟᱢᱚᱜ ᱠᱟᱱᱟ᱾ ᱱᱩᱭ ᱫᱚ ᱵᱟᱝᱨᱟᱭ ᱫᱚ ᱟᱢ ᱜᱮᱛᱚ? ᱦᱳᱭ, ᱦᱳᱭ᱾ ᱚᱛᱮ ᱢᱤᱭᱩᱡᱤᱠ᱾ ᱩᱱ ᱡᱚᱠᱷᱟᱜᱟᱜ ᱢᱤᱭᱩᱡᱤᱠ᱾ ᱱᱚᱝᱠᱟ ᱦᱚᱸᱯᱮ ᱵᱮᱱᱟᱣ ᱛᱟᱦᱮᱸᱜᱼᱟ? ᱦᱟᱱᱮ ᱠᱟᱭᱤᱱ ᱢᱟᱥᱴᱟᱨ ᱛᱮ ᱠᱟᱭᱤᱱ ᱢᱟᱥᱴᱟᱨ ᱛᱮᱧ ᱮᱰᱤᱴ ᱛᱟᱦᱮᱸᱫ, ᱚᱱᱟ ᱞᱳᱜᱳ ᱠᱚᱜᱮ ᱛᱟᱦᱮᱱ ᱛᱟᱦᱮᱸᱫ᱾ ᱟᱢ ᱫᱚ ᱵᱩᱨᱟᱹᱢ ᱟᱹᱜᱩ ᱟᱠᱟᱫ, ᱚᱱᱟ ᱵᱩᱨᱟᱹ ᱨᱮ ᱫᱩᱲᱩᱵ ᱢᱮ᱾ ᱱᱩᱭ ᱚᱠᱚᱭ ᱡᱟᱦᱟᱸ ᱵᱚᱠᱚᱧ ᱠᱚᱲᱟ, ᱩᱱᱤ ᱫᱚ ᱱᱤᱛ ᱫᱚ ᱯᱟᱠᱟ ᱢᱤᱥᱛᱨᱤ, ᱢᱤᱥᱛᱨᱤ ᱟᱠᱟᱱᱟᱭ᱾ ᱱᱤᱛ ᱫᱚ ᱱᱚᱣᱟ ᱢᱟᱱᱮ ᱮᱠᱴᱤᱝ ᱠᱚᱫᱚᱭ ᱵᱟᱹᱜᱤ ᱠᱮᱜᱼᱟᱭ᱾ ᱩᱱ ᱡᱚᱠᱷᱟᱜ ᱯᱩᱭᱥᱟᱹ ᱵᱟᱝ ᱧᱟᱢᱚᱜ ᱛᱟᱦᱮᱸᱜᱼᱟ ᱥᱮ, ᱟᱹᱲᱤᱥ ᱪᱟᱵᱟᱭᱮᱱᱟ ᱠᱚ᱾ ᱤᱧ ᱢᱟ 2 ᱥᱮᱨᱢᱟ ᱯᱚᱨᱮ ᱯᱩᱭᱥᱟᱹᱧ ᱧᱟᱢ ᱠᱟᱜᱼᱟ, ᱟᱹᱰᱤ ᱞᱮᱴ ᱮᱱᱟ᱾ ᱤᱱᱟᱹᱜ ᱛᱮ ᱡᱮ ᱡᱟᱦᱟᱨ ᱠᱟᱹᱢᱤ ᱠᱚ ᱥᱟᱵ ᱮᱱᱟ᱾ ᱯᱩᱨᱟᱹ ᱨᱚᱜᱟ ᱨᱚᱜᱟ ᱦᱚᱲ ᱯᱩᱨᱟᱹ ᱤᱥᱤᱲ ᱵᱟᱲᱟᱭᱮᱜᱼᱟ᱾ ᱢᱟᱱᱮ ᱚᱠᱟ, ᱢᱟᱱᱮ ᱛᱤ ᱠᱚ ᱧᱮᱞ ᱢᱮᱥᱮ, ᱚᱠᱟ ᱦᱮᱸᱫᱮ ᱜᱮ ᱧᱮᱞᱚᱜ ᱠᱟᱱᱟ᱾ ᱯᱩᱨᱟᱹ ᱱᱚᱣᱟ ᱠᱷᱚᱱ ᱠᱚ ᱠᱟᱲᱤᱭᱟ ᱢᱟᱹᱴᱤᱭᱟ ᱜᱮ᱾ ᱱᱩᱭ ᱫᱚ ᱴᱷᱤᱠ ᱫᱷᱟᱨᱟ ᱟᱨᱦᱚᱸ ᱧᱮᱞ᱾ ᱦᱟᱹᱱᱤ᱾ ᱦᱟᱯᱮ, ᱦᱟᱯᱮ᱾ ᱚᱱᱠᱟᱭ ᱞᱟᱹᱭᱮᱜᱼᱟ᱾ ᱟᱠ, ᱟᱪ, ᱟᱢ, ᱚᱱᱟ ᱫᱚ ᱵᱷᱚᱭᱮᱥ ᱞᱤᱧ ᱰᱚᱵᱤᱝ ᱠᱟᱜᱼᱟ ᱛᱟᱭᱚᱢ ᱛᱮ᱾ ᱵᱟᱝ ᱢᱮᱪᱚᱜ ᱠᱟᱱᱟ, ᱧᱮᱞ ᱢᱮ᱾ ᱤᱧ, ᱤᱨ᱾ ᱩ, ᱩᱪ, ᱩᱫ, ᱩᱲ᱾ ᱠᱟᱹᱴᱩᱵ ᱜᱮ ᱠᱷᱟᱹᱞᱤ ᱧᱮᱞᱚᱜ ᱠᱟᱱᱟ᱾ ᱩᱱ ᱡᱚᱠᱷᱟᱜᱟᱜ ᱰᱤᱨᱮᱠᱥᱚᱱ ᱟᱨ ᱤᱭᱟᱹ ᱢᱟᱱᱮ᱾ ᱩ, ᱩᱴ, ᱩᱵ, ᱩᱢ᱾ ᱯᱷᱮᱥ ᱢᱟ ᱵᱟᱝ ᱧᱮᱞ ᱞᱮᱱ ᱛᱟᱭ᱾ ᱚᱱᱟ ᱫᱚ ᱩᱱᱠᱩ ᱴᱷᱮᱡ ᱤᱭᱟᱹ ᱠᱚᱨᱮ ᱛᱟᱠᱚ᱾ ᱚ ᱯᱚᱨᱮ ᱪᱮᱫ? ᱚ ᱯᱚᱨᱮ ᱥᱟᱨ ᱟ᱾ ᱚ ᱛᱮ ᱞᱟᱹᱭᱟᱜ ᱢᱮ ᱫᱚ, ᱟ᱾ ᱥᱟᱱᱛᱟᱲ ᱛᱮ ᱞᱟᱹᱭ ᱢᱮ, ᱚ ᱯᱚᱨᱮ ᱪᱮᱫ? ᱪᱮᱫ ᱨᱤᱭᱟᱠᱥᱚᱱ ᱚᱱᱮ? ᱥᱟᱨ ᱟ᱾ ᱦᱳᱭ᱾ ᱥᱮᱬᱟ ᱜᱮᱭᱟ, ᱵᱷᱩᱞᱮᱫ ᱫᱚᱢ᱾ ᱭᱟ, ᱚᱱᱟ ᱫᱚ ᱩᱰᱤᱭᱟᱹ ᱛᱮ, ᱚ ᱯᱚᱨᱮ ᱦᱩᱭᱩᱜ ᱠᱟᱱᱟ ᱟ, ᱚᱱᱟ ᱫᱚ ᱩᱰᱤᱭᱟᱹ ᱛᱮ ᱪᱟᱞᱟᱣ ᱮᱱᱟ᱾ ᱪᱮᱫ? ᱥᱟᱱᱛᱟᱲ ᱛᱮ ᱚ ᱯᱚᱨᱮ ᱠᱚ ᱢᱮᱛᱟᱜᱼᱟ ᱚ᱾ ᱭᱟ, ᱪᱮᱫ ᱮᱢ ᱩᱭᱩᱝ ᱮᱫᱟ? ᱥᱟᱨ, ᱚ ᱛᱮᱢ ᱞᱟᱹᱭ ᱠᱮᱫ ᱫᱚ᱾ ᱚᱠᱟ ᱞᱮᱠᱟ ᱧᱮᱞᱚᱜ ᱠᱟᱱᱟ ᱩᱱᱤ? ᱥᱟᱱᱛᱟᱲ ᱛᱮᱠᱚ ᱢᱮᱛᱟᱜᱼᱟ ᱚ ᱯᱚᱨᱮ ᱫᱚ ᱚᱛ᱾ ᱚ᱾ ᱥᱟᱨ᱾ ᱦᱚᱸ, ᱚᱱᱟ, ᱱᱮᱛᱟᱨ ᱫᱚ ᱱᱚᱝᱠᱟ ᱵᱚ ᱵᱷᱟᱹᱵᱤ ᱫᱚ, ᱩᱱ ᱫᱤᱱ ᱫᱚ᱾ ᱦᱳᱭ, ᱦᱳᱭ, ᱦᱳᱭ᱾ ᱩᱱ ᱡᱚᱠᱷᱟᱜᱟᱜ ᱵᱷᱟᱹᱵᱤ ᱫᱚ ᱱᱚᱝᱠᱟ, ᱦᱮᱸ᱾ ᱚ, ᱛᱟᱦᱞᱮ ᱞᱟᱹᱭ ᱢᱮᱥᱮ, ᱚᱛ ᱤᱫᱤᱭᱟᱛᱮ᱾ ᱩᱱ ᱡᱚᱠᱷᱟᱜ ᱫᱚ ᱨᱤᱭᱟᱠᱥᱚᱱ ᱪᱮᱫ, ᱚᱱᱟ ᱦᱚᱸ ᱢᱟᱞᱩᱢ ᱵᱟᱹᱱᱩᱜ᱾ ᱥᱟᱨ, ᱥᱮᱱᱴᱮᱱᱥ ᱫᱚ ᱪᱮᱫ? ᱢᱟᱱᱮ ᱡᱟᱦᱟᱸ ᱨᱮᱜᱮ ᱢᱤᱭᱩᱡᱤᱠ ᱦᱚᱸᱢ ᱮᱢᱟᱜ ᱠᱟᱱᱟ, ᱵᱩᱡᱷᱟᱹᱣ, ᱚᱱᱟ ᱜᱮᱯ ᱨᱮᱦᱚᱸ ᱵᱟᱝᱟ, ᱡᱟᱦᱟᱸ ᱨᱮᱜᱮ᱾ ᱪᱚᱢᱠᱟᱣ ᱯᱷᱚᱢᱠᱟᱣ᱾ ᱢᱟᱱᱮ ᱢᱤᱫᱴᱟᱝ ᱠᱚᱢᱮᱰᱤ ᱨᱳᱞ ᱨᱮᱦᱚᱸ ᱵᱟᱝᱟ, ᱡᱟᱦᱟᱸ ᱨᱮᱜᱮ᱾ ᱡᱟᱦᱟᱸ ᱨᱮᱜᱮ᱾ ᱞᱚᱜᱚᱱ ᱞᱚᱜᱚᱱ ᱫᱟᱹᱲ ᱡᱚᱝᱟᱜ ᱯᱮ, ᱚᱛ ᱯᱚᱥᱟᱜᱚᱜ ᱠᱟᱱᱟ᱾ ᱚᱠᱟᱛᱮᱢ ᱫᱟᱹᱲᱮᱜᱼᱟ? ᱟᱫᱚ ᱞᱟᱹᱭ ᱠᱮᱫ ᱫᱚ, ᱞᱚᱜᱚᱱ ᱞᱚᱜᱚᱱ ᱫᱟᱹᱲ ᱡᱚᱝᱟᱜ ᱢᱮ᱾ ᱟᱫᱚ ᱚᱸᱰᱮ ᱠᱷᱚᱱ ᱜᱮᱢ ᱨᱩᱣᱟᱹᱲ ᱦᱮᱡ ᱮᱱᱟ᱾ ᱟᱹᱣᱨᱤ ᱦᱚᱦᱚᱣᱟᱢ ᱨᱮᱜᱮ᱾ ᱱᱤᱛᱚᱜ ᱫᱚᱢ ᱫᱟᱹᱲ ᱤᱫᱤᱭᱮᱫ ᱠᱮᱫᱟ, ᱚᱸᱰᱮ ᱫᱚ ᱟᱢᱮᱢ ᱞᱟᱹᱭᱮᱫᱼᱟ, ᱵᱟᱭ ᱦᱚᱦᱚᱧ ᱠᱟᱱᱟ, ᱦᱟᱯᱮ ᱨᱩᱣᱟᱹᱲ ᱞᱮᱱ ᱜᱮ ᱵᱟᱝ᱾ ᱚᱛ ᱯᱚᱥᱟᱜᱚᱜ ᱠᱟᱱᱟ ᱢᱮᱱᱛᱮ ᱚᱛ ᱫᱚ ᱯᱩᱨᱟᱹᱯᱩᱨᱤ ᱫᱚ ᱵᱟᱝ ᱯᱚᱥᱟᱜᱚᱜ᱾ ᱭᱟ, ᱥᱮᱱᱴᱮᱱᱥ ᱤᱧ ᱞᱟᱹᱭ, ᱵᱮᱱᱟᱣ ᱤᱧ ᱞᱟᱹᱭᱟᱫ ᱢᱮ ᱫᱚ, ᱚᱱᱟ ᱥᱮᱱᱴᱮᱱᱥ ᱤᱧ ᱞᱟᱹᱭᱮᱫᱼᱟ ᱤᱧ ᱫᱚ᱾ ᱚᱱᱟ ᱥᱮᱱᱴᱮᱱᱥ ᱤᱧ ᱞᱟᱹᱭᱮᱫᱼᱟ᱾ ᱯᱩᱨᱟᱹ ᱨᱳᱜᱟ, ᱨᱳᱜᱟ᱾ ᱡᱟᱛᱨᱟ ᱠᱚ ᱢᱟᱱᱮ ᱪᱟᱯᱲᱟ, ᱯᱩᱨᱟᱹ ᱚᱱᱠᱟ᱾ ᱟᱢ ᱫᱚ ᱵᱚᱛᱚᱨ ᱛᱮᱢ ᱫᱟᱹᱲ ᱡᱚᱝᱟᱜ ᱠᱟᱱᱟ᱾ ᱟᱢ ᱞᱟᱹᱭᱮᱫ ᱟᱢ, ᱟᱢ ᱜᱮᱢ ᱵᱟᱧᱪᱟᱜᱼᱟ, ᱤᱧ ᱫᱩᱧ ᱜᱚᱡᱚᱜᱼᱟ᱾ ᱦᱳᱭ ᱥᱟᱨ, ᱱᱤᱛ ᱫᱩᱧ ᱵᱩᱡᱷᱟᱹᱣ ᱠᱮᱫᱟ᱾ ᱵᱩᱡᱷᱟᱹᱣ ᱠᱮᱫᱟ᱾ ᱱᱤᱛ ᱥᱟᱨ ᱤᱧ ᱛᱤᱧ ᱞᱟᱹᱭᱟ ᱥᱟᱨ, ᱟᱨ ᱢᱤᱫᱴᱟᱝ᱾ ᱦᱳᱭ, ᱞᱟᱹᱭ ᱢᱮ᱾ ᱚᱠᱟ ᱞᱮᱠᱟ ᱵᱷᱚᱭᱮᱥ ᱟᱸᱡᱚᱢᱚᱜ ᱠᱟᱱ ᱛᱟᱢᱟ? ᱜᱩᱝᱨᱩᱫ ᱜᱩᱝᱨᱩᱫ ᱢᱟᱥᱮ᱾ ᱩᱛᱤ ᱨᱳᱜᱟ ᱫᱚ ᱤᱧ ᱫᱚ ᱵᱟᱹᱧ ᱠᱩᱥᱤᱭᱟᱜ ᱠᱮᱭᱟ᱾ ᱦᱟᱯᱮ, ᱦᱟᱯᱮ᱾ ᱥᱟᱨ, ᱫᱤᱱ ᱠᱟᱞᱚᱢ ᱨᱟᱵᱟᱝ ᱫᱤᱱ ᱥᱮᱸᱜᱮᱞ ᱚᱝ ᱚᱝ ᱛᱮ ᱤᱧᱟᱜ ᱢᱩ ᱠᱷᱚᱱ ᱥᱩᱞᱩᱡ ᱡᱚᱨᱚᱭᱮᱱᱟ᱾ ᱚᱱᱟ ᱢᱤᱭᱩᱡᱤᱠ ᱫᱚ᱾ ᱦᱟᱱᱮ ᱠᱟᱹᱴᱤᱡ᱾ ᱡᱷᱤᱠᱤ ᱡᱷᱤᱠᱤ ᱛᱮᱢ ᱯᱷᱟᱨᱪᱟ ᱜᱚᱫᱟ᱾ ᱥᱟᱲᱟ ᱢᱩ ᱠᱷᱚᱱᱟᱜ ᱥᱩᱞᱩᱡ ᱡᱚᱨᱚᱭᱮᱫᱟ, ᱪᱮᱫᱟᱜ ᱢᱚᱪᱟ ᱠᱷᱚᱱᱟᱜ ᱩᱞᱤ ᱫᱟᱜ ᱵᱟᱝ ᱡᱚᱨᱚ ᱞᱮᱱ ᱛᱟᱢᱟ? ᱵᱟᱝᱟ ᱥᱟᱨ, ᱵᱟᱝ ᱡᱚᱨᱚ ᱟᱠᱟᱱᱟ ᱥᱟᱨ, ᱢᱚᱪᱟ ᱠᱷᱚᱱ ᱫᱚ᱾ ᱯᱩᱨᱟᱹ ᱨᱳᱜᱟ ᱨᱳᱜᱟ ᱜᱮ᱾ ᱦᱟᱱᱮ ᱵᱞᱚᱨᱚᱜ ᱠᱟᱱᱟ᱾ ᱚᱱᱠᱟ ᱜᱮ ᱟᱹᱴᱷᱟᱹ᱾ ᱟᱢ ᱱᱟᱜ ᱢᱤᱫᱴᱤᱡ ᱥᱮᱱᱴᱮᱱᱥ ᱵᱮᱱᱟᱣ ᱢᱮ᱾ ᱥᱟᱨ, ᱟᱢ ᱨᱮᱱᱟᱜ, ᱮᱠᱞᱟ ᱨᱮ ᱡᱩᱫᱤ ᱟᱢᱤᱧ ᱧᱟᱢ ᱢᱮᱭᱟ, ᱟᱞᱮ ᱚᱲᱟᱜ ᱥᱮᱫ ᱨᱮ ᱵᱮᱡᱷᱟ ᱞᱟᱝ ᱛᱩᱧᱟ᱾ ᱚᱱᱮ ᱟᱹᱣᱨᱤ ᱰᱟᱭᱞᱚᱜ ᱯᱩᱨᱟᱹᱣ ᱨᱮᱜᱮ ᱟᱹᱣᱨᱤ᱾ ᱟᱹᱣᱨᱤ ᱰᱟᱭᱞᱚᱜ ᱯᱩᱨᱟᱹᱣ ᱨᱮᱜᱮ ᱱᱩᱭᱟᱜ ᱨᱤᱭᱟᱠᱥᱚᱱ᱾ ᱯᱩᱨᱟᱹ ᱦᱚᱯᱚᱱ ᱦᱚᱯᱚᱱ ᱦᱚᱲ ᱮᱠᱥᱚᱱ ᱢᱟ ᱮᱠᱥᱚᱱ ᱵᱟᱵᱟ᱾ ᱚᱠᱟ ᱞᱮᱠᱟᱭ ᱨᱟᱠᱟᱵ? ᱥᱟᱨ, ᱤᱨ ᱨᱮᱱᱟᱜ᱾ ᱥᱟᱨ, ᱟᱞᱮ ᱚᱲᱟᱜ ᱵᱟᱠᱷᱨᱟ, ᱟᱞᱮ ᱨᱮᱱ ᱰᱟᱹᱝᱨᱤ ᱵᱟᱠᱷᱨᱟ ᱦᱟᱺᱰᱤ ᱧᱩ ᱵᱩᱞ ᱟᱛᱮ ᱚᱠᱚᱭ ᱢᱤᱭᱩᱡᱤᱠ ᱮ ᱵᱮᱱᱟᱣ ᱞᱮᱫᱼᱟ ᱱᱚᱝᱠᱟ? ᱜᱷᱟᱥ ᱤᱨ ᱤᱨ ᱛᱮ 3 ᱫᱤᱱᱤᱧ ᱡᱟᱹᱯᱤᱫ ᱞᱮᱫᱼᱟ ᱟᱲᱮ ᱪᱮᱛᱟᱱ ᱨᱮ᱾ ᱛᱤᱥ ᱵᱟᱠᱚ ᱯᱟᱱᱛᱮ ᱧᱟᱢ? ᱥᱟᱨ, ᱵᱟᱠᱚ ᱯᱟᱱᱛᱮ ᱧᱟᱢ ᱠᱟᱹᱫᱤᱧᱟ ᱥᱟᱨ, ᱚᱱᱟ ᱫᱚ ᱥᱮᱱᱴᱮᱱᱥ ᱤᱧ ᱞᱟᱹᱭᱮᱫ ᱛᱟᱦᱮᱸᱫ᱾ ᱢᱟᱱᱮ, ᱪᱮᱫ ᱦᱚᱸ ᱢᱚᱡᱟ ᱫᱚ ᱵᱟᱭ ᱵᱩᱡᱷᱟᱹᱜ ᱛᱟᱦᱮᱸᱜᱼᱟ᱾ ᱢᱟᱱᱮ, ᱟᱫᱚ ᱚᱱᱮ ᱵᱷᱟᱵᱽ ᱜᱮ, ᱢᱟᱱᱮ, ᱱᱤᱛ ᱚᱠᱟ ᱞᱮᱠᱟ ᱟᱨ ᱩᱱ ᱡᱚᱠᱷᱟ ᱜᱮ᱾ ᱚᱱᱮ ᱢᱮᱫ ᱱᱟᱣᱟ, ᱚᱱᱮ ᱢᱮᱫ ᱱᱟᱣᱟ, ᱚᱠᱟ ᱞᱮᱠᱟ᱾ ᱠᱚᱠᱞᱚ ᱜᱤᱫᱽᱨᱟᱹ ᱞᱮᱠᱟ᱾ ᱪᱚᱨᱯᱮ ᱢᱟ ᱡᱷᱚᱛᱚᱱᱟᱜ ᱪᱮᱫ ᱠᱮᱜᱼᱟ, ᱱᱤᱛᱚᱜ ᱫᱚ ᱟᱯᱮ ᱠᱚᱧ ᱢᱮᱛᱟᱯᱮ ᱠᱟᱱᱟ, ᱟᱯᱮ ᱦᱚᱸ ᱚᱞ ᱪᱤᱠᱤ ᱪᱮᱫᱚᱜ ᱯᱮ᱾ ᱫᱩᱱᱤᱭᱟᱹ ᱪᱮᱫᱚᱜ ᱯᱮ᱾ ᱥᱟᱶᱛᱮ ᱟᱵᱚ ᱦᱚᱸ ᱥᱤᱠᱷᱱᱟᱹᱛᱚᱜ ᱚᱱᱟ ᱫᱚ ᱥᱤᱠᱷᱱᱟᱹᱛ ᱤᱭᱟᱹ ᱟᱵᱚ ᱵᱚᱱ ᱥᱤᱠᱷᱱᱟᱹᱛᱚᱜ ᱠᱷᱟᱱ ᱟᱵᱚᱣᱟᱜ ᱡᱟᱹᱛᱤ, ᱫᱷᱚᱨᱚᱢ, ᱥᱟᱶᱛᱟ ᱵᱟᱧᱪᱟᱣ ᱛᱟᱦᱮᱱᱟ᱾ ᱱᱮᱛᱟᱨ ᱫᱚ ᱵᱟᱠᱚ ᱥᱩᱴᱤᱝ ᱮᱫᱟ᱾ ᱢᱟᱱᱮ ᱩᱱ ᱡᱚᱠᱷᱟ ᱢᱩᱪᱟᱹᱫ ᱨᱮᱫᱚ ᱠᱟᱹᱴᱤᱡ ᱢᱚᱨᱟᱞ ᱠᱟᱹᱴᱤᱡ ᱤᱧ ᱞᱟᱹᱭ ᱧᱚᱜᱮᱫ ᱛᱟᱦᱮᱸᱜᱼᱟ, ᱵᱩᱡᱷᱟᱹᱣ᱾ ᱟᱨ ᱢᱤᱫᱴᱟᱝ ᱠᱟᱹᱴᱤᱡ ᱛᱟᱞᱟᱝ ᱧᱮᱞ ᱦᱩᱭᱩᱜᱼᱟ᱾ ᱱᱚᱣᱟ ᱢᱤᱫᱴᱟᱝ ᱦᱩᱭᱱᱟ, ᱱᱚᱣᱟ ᱢᱤᱫ ᱨᱚᱠᱚᱢᱟᱜ, ᱟᱨ ᱢᱤᱫᱴᱟᱝ ᱞᱟᱝ ᱧᱮᱞᱟ, ᱟᱨ ᱢᱤᱫᱴᱟᱝ ᱢᱟᱥᱮ᱾ ᱱᱚᱣᱟ? ᱱᱚᱜᱼᱚ ᱱᱚᱣᱟ᱾ ᱱᱚᱜᱼᱚᱭ ᱫᱚ᱾ ᱳᱦᱳ᱾ ᱱᱚᱣᱟ ᱨᱮᱱᱟᱜ ᱢᱤᱫᱴᱟᱝ ᱵᱚᱱ ᱧᱮᱞ ᱧᱚᱜᱟ᱾ ᱯᱞᱮ ᱢᱮ᱾ ᱪᱮᱫ ᱨᱮᱱᱟᱜ ᱯᱟᱨᱴ 2? ᱮ ᱦᱚ, ᱵᱟᱹᱧ ᱯᱞᱮ ᱟᱠᱟᱫᱼᱟ᱾ ᱯᱞᱮ ᱜᱮᱭᱟ? ᱚ᱾ ᱚᱠᱚᱭ ᱵᱷᱤᱞᱤᱭᱟᱱ ᱱᱩᱭ ᱫᱚ? ᱩᱱᱤ ᱤᱭᱟᱹ, ᱞᱚᱠᱷᱚᱱ᱾ ᱞᱚᱠᱷᱚᱱ᱾ ᱞᱚᱠᱷᱚᱱ ᱵᱟᱥᱠᱮ᱾ ᱦᱮᱸ᱾ ᱚᱱᱠᱟ ᱛᱟᱭ ᱧᱩᱛᱩᱢ? ᱦᱮᱸ, ᱞᱚᱠᱷᱢᱤ ᱟᱡ ᱵᱟᱵᱟ᱾ ᱟᱨ ᱩᱱᱤ ᱪᱟᱢᱴᱟᱭ ᱫᱟᱢ ᱜᱮ? ᱚᱠᱟ ᱞᱮᱠᱟᱭ ᱧᱮᱞᱚᱜ ᱠᱟᱱᱟ ᱩᱱᱤ? ᱮᱭ ᱟᱭᱳ, ᱚᱱᱠᱟᱱᱤᱡ ᱦᱚᱲ᱾ ᱢᱮᱫ ᱱᱟᱣᱟ ᱧᱮᱞ ᱛᱟᱭ ᱢᱮ ᱠᱟᱹᱴᱤᱡ᱾ ᱚᱱᱟ ᱵᱟᱹᱧ ᱧᱮᱞ ᱟᱠᱟᱫ᱾ ᱯᱩᱨᱟᱹ ᱜᱤᱫᱽᱨᱟᱹ᱾ ᱩᱱ ᱡᱚᱠᱷᱟᱡ ᱫᱚ ᱛᱤᱱᱟᱹᱜ ᱯᱟᱲᱦᱟᱜ ᱛᱟᱦᱮᱸᱫ? ᱠᱚᱞᱮᱡᱽ ᱞᱮᱜᱼᱟᱢ? ᱠᱚᱞᱮᱡᱽ ᱞᱮᱜᱼᱟᱢ? ᱱᱩᱱᱩ ᱦᱚᱯᱚᱱ ᱦᱚᱯᱚᱱ ᱜᱤᱫᱽᱨᱟᱹ᱾ ᱠᱚᱞᱮᱡᱽ ᱠᱷᱚᱱ ᱦᱚᱸ ᱵᱟᱠᱚ ᱢᱮᱛᱟᱢ ᱠᱟᱱᱟ, ᱮᱭ, ᱤᱭᱟᱹ ᱪᱷᱩᱣᱟ, ᱤᱭᱟᱹ, ᱯᱨᱚᱛᱷᱚᱢ ᱩᱱ ᱡᱚᱠᱷᱟᱡ ᱫᱚ ᱵᱮᱥ ᱜᱮ ᱢᱚᱱᱮ ᱛᱮᱫᱚᱧ ᱵᱩᱡᱷᱟᱹᱜ ᱫᱚ᱾ ᱤᱧ ᱫᱚ ᱱᱚᱝᱠᱟ ᱦᱟᱸᱜ ᱤᱧ ᱧᱮᱞᱚᱜᱼᱟ ᱵᱷᱚᱵᱤᱥᱥᱚᱛ ᱨᱮ, ᱚᱱᱟ ᱫᱚ ᱵᱟᱹᱧ ᱵᱟᱲᱟᱭ ᱛᱟᱦᱮᱸᱫ᱾ ᱚᱠᱚᱭ ᱨᱳᱜᱟ ᱦᱤᱨᱳ? ᱩᱱᱤ ᱫᱚ ᱤᱭᱟᱹ ᱫᱤᱯᱩ᱾ ᱮ ᱵᱟᱵᱟ, ᱮ ᱵᱟᱵᱟ, ᱥᱟᱹᱨᱤ ᱜᱮ ᱵᱷᱤᱸᱫᱟᱹᱲ ᱟᱠᱟᱱᱟᱭ᱾ ᱚᱱᱠᱟ ᱟᱫᱚᱭ ᱫᱚᱱᱮᱜᱼᱟ᱾ ᱮᱱᱟ ᱢᱟᱥᱮ᱾ ᱵᱟᱭ ᱛᱷᱤᱭᱟᱹ ᱧᱟᱢ᱾ ᱚᱠᱟ ᱞᱮᱠᱟ ᱨᱳᱜᱟ ᱨᱳᱜᱟ ᱠᱚ ᱧᱮᱞᱚᱜ ᱠᱟᱱᱟ᱾ ᱥᱩ, ᱥᱩ᱾ ᱱᱩᱭ ᱫᱚ ᱵᱷᱤᱞᱤᱭᱟᱱ᱾ ᱦᱟᱹᱱᱤ ᱮᱠᱞᱟ ᱜᱮᱠᱚ ᱫᱮᱠᱷᱟᱣ ᱠᱟᱫᱮᱭᱟ, ᱱᱩᱭ ᱵᱚᱠᱟ ᱜᱤᱫᱽᱨᱟᱹ ᱫᱚ᱾ ᱡᱮ ᱥᱟᱢᱱᱟ ᱠᱷᱚᱡ ᱫᱮᱠᱷᱟᱣ ᱠᱟᱛᱟ ᱵᱟᱝ, ᱦᱟᱱᱮ ᱚᱠᱟ ᱠᱷᱚᱡ ᱛᱟᱨ ᱠᱚ ᱫᱮᱠᱷᱟᱣ ᱠᱟᱫᱟ᱾ ᱟᱨᱡᱮᱱᱴ ᱜᱮᱵᱤᱱ ᱦᱚᱦᱚ ᱠᱮᱫ ᱫᱚ᱾ ᱦᱳᱭ, ᱠᱚᱴᱮ ᱟᱨ ᱨᱚᱴᱮ, ᱩᱱᱤ ᱫᱚᱭᱟ ᱫᱚ ᱠᱚᱴᱷᱮ ᱟᱨ ᱨᱚᱴᱮ ᱧᱩᱛᱩᱢ᱾ ᱟᱠᱟ ᱠᱟᱛᱮ ᱩᱱᱤ ᱫᱚ ᱢᱟᱰᱮ᱾ ᱟᱪᱪᱷᱟ ᱢᱩᱨᱩᱵᱤ, ᱩᱱᱤ? ᱫᱟᱨᱮ ᱨᱮ ᱟᱠᱟ ᱠᱟᱛᱮ ᱫᱚ ᱚᱠᱚᱭ ᱯᱮ ᱫᱟᱞᱮ ᱞᱟᱹᱜᱤᱫᱼᱟ? ᱵᱟᱹᱧ ᱚᱠᱟ ᱞᱮᱠᱟᱭ ᱧᱮᱞᱚᱜ ᱠᱟᱱᱟ? ᱪᱮᱫ ᱠᱷᱟᱹᱛᱤᱨ ᱯᱮ ᱫᱟᱞᱮ ᱞᱟᱹᱜᱤᱫᱼᱟ? ᱤᱧ ᱢᱟ ᱵᱟᱹᱧ ᱵᱩᱡᱷᱟᱹᱣ ᱫᱟᱲᱮᱭᱟᱜ᱾ ᱚᱠᱚᱭ ᱯᱮ ᱫᱟᱞᱮ ᱞᱟᱹᱜᱤᱫ? ᱟᱪᱪᱷᱟ ᱢᱩᱨᱩᱵᱤ᱾ ᱩᱱᱤ ᱠᱩᱲᱤ ᱜᱤᱫᱽᱨᱟᱹ ᱫᱚ ᱤᱧᱤᱡ ᱦᱚᱯᱚᱱ ᱮᱨᱟ ᱠᱟᱱᱟ᱾ ᱟᱨ ᱤᱧ ᱜᱮ ᱨᱤᱭᱟᱠᱥᱚᱱ᱾ ᱰᱮᱧᱡᱟᱨ ᱦᱚᱲ ᱫᱚ᱾ ᱟᱨ ᱤᱧ ᱜᱮ ᱢᱮᱜᱷᱨᱟᱡᱽ ᱵᱟᱥᱠᱮ ᱠᱟᱹᱱᱟᱹᱧ᱾ ᱟᱨᱮ ᱫᱚᱭᱟ, ᱩᱱᱤ ᱠᱩᱲᱤ ᱜᱤᱫᱽᱨᱟᱹ ᱪᱮᱛᱟᱱ ᱨᱮ ᱤᱱᱟᱹᱝ ᱱᱚᱡᱚᱨ, ᱤᱱᱟᱹᱝ ᱥᱟᱦᱚᱥ ᱛᱟᱢ᱾ ᱚᱠᱟ ᱞᱮᱠᱟᱭ ᱧᱮᱞᱚᱜ ᱠᱟᱱᱟ? ᱦᱟᱯᱮ ᱞᱟᱡᱟᱣ ᱦᱚᱪᱚᱧ ᱠᱟᱱᱟ᱾ ᱵᱟᱧᱪᱟᱣ, ᱟᱞᱞᱟ ᱴᱷᱮᱱ ᱵᱟᱧᱪᱟᱣ᱾ ᱞᱮᱠᱤᱱ ᱦᱟᱹᱱᱤ ᱠᱚ ᱠᱚᱭᱚᱜ ᱵᱟᱲᱟᱜ ᱠᱟᱱᱟ᱾ ᱚᱱᱠᱟ ᱫᱟᱞ᱾ ᱩᱱᱠᱤᱱᱟᱜ ᱛᱟᱨᱮᱱ ᱛᱮᱜᱮ ᱵᱟᱪᱷᱟ, ᱩᱱᱤ ᱦᱚᱯᱚᱱ ᱦᱚᱯᱚᱱ ᱜᱤᱫᱽᱨᱟᱹ᱾ ᱩᱱᱠᱤᱱ ᱠᱷᱩᱵ ᱠᱤᱱ ᱩᱥᱩᱞᱟ ᱥᱮ ᱚᱱᱠᱟᱱ ᱠᱤᱱ ᱤᱭᱟᱹ ᱜᱮᱭᱟ ᱧᱚᱜ? ᱪᱤᱠᱟᱹ? ᱩᱥᱩᱞ ᱜᱮᱭᱟ ᱠᱤᱱ᱾ ᱟᱫᱚ ᱩᱱᱟᱹᱜ ᱦᱚᱯᱚᱱ ᱦᱚᱯᱚᱱᱮᱢ ᱧᱮᱞᱚᱜ ᱛᱟᱦᱮᱸ ᱥᱮ? ᱟᱫᱚ ᱤᱧ ᱜᱮ ᱚᱱᱠᱟᱧ ᱧᱮᱞᱚᱜ ᱛᱟᱦᱮᱸᱫ᱾ ᱯᱩᱨᱟᱹ ᱨᱳᱜᱟ ᱨᱳᱜᱟ, ᱯᱩᱨᱟᱹ ᱱᱚᱣᱟ ᱰᱷᱮᱬᱮᱡ ᱰᱷᱮᱯᱮᱡ᱾ ᱩᱱᱤ ᱛᱤᱱ ᱨᱳᱜᱟᱭ᱾ ᱛᱚᱞ ᱟᱠᱟᱫᱮᱭᱟ ᱠᱚ ᱥᱮ? ᱵᱟᱵᱮᱨ ᱠᱚᱫᱚ ᱵᱟᱝ ᱤᱥᱤᱱ, ᱟᱢᱟᱜ ᱛᱤ ᱜᱮᱢ ᱤᱭᱟᱹ ᱠᱟᱜ ᱛᱟᱢᱟ᱾ ᱪᱮᱞᱮ ᱥᱮ? ᱤᱥ, ᱟᱹᱰᱤ ᱡᱳᱨ ᱠᱚ ᱫᱟᱞ ᱠᱮᱫᱮᱭᱟ᱾ ᱮᱭ, ᱮᱱᱟ ᱜᱚᱡ ᱩᱛᱟᱹᱨ ᱠᱮᱫᱮᱭᱟ ᱯᱮ, ᱮᱱᱟ ᱪᱮᱫ ᱦᱚᱸ ᱡᱤᱞ ᱡᱟᱝ ᱵᱟᱹᱱᱩᱜ ᱛᱟᱭ ᱫᱚ᱾ ᱤᱥ, ᱤᱥ, ᱤᱥ᱾ ᱞᱤᱢᱵᱩᱫ ᱜᱚᱡ ᱠᱮᱫᱮᱭᱟ ᱠᱚ᱾ ᱤᱥ, ᱤᱥ, ᱟᱱᱟ ᱚᱪᱚᱜ ᱜᱚᱫ ᱠᱮᱫ᱾ ᱛᱤ ᱚᱪᱚᱜ ᱠᱮᱫ ᱛᱟᱭ ᱛᱮ ᱟᱨ ᱛᱚᱞ ᱨᱩᱣᱟᱹᱲ ᱮᱱᱟᱹᱧ ᱟᱨ ᱵᱟᱵᱮᱨ ᱠᱚᱫᱚ ᱵᱟᱹᱱᱩᱜᱼᱟ᱾ ᱛᱤ ᱚᱪᱚᱜ ᱠᱮᱫ ᱛᱟᱭ ᱛᱮ ᱟᱨ ᱛᱚᱞ ᱨᱩᱣᱟᱹᱲ ᱮᱱᱟᱹᱧ ᱤᱧ ᱤᱧ ᱛᱮᱜᱮ ᱥᱮ᱾ ᱟᱨ ᱦᱟᱱᱮ ᱪᱮᱛᱟᱱ ᱨᱮᱢ ᱤᱫᱤ ᱠᱮᱫ ᱛᱟᱢ ᱛᱮ ᱦᱟᱱᱮ, ᱤᱥ, ᱟᱢ ᱟᱠᱟ ᱛᱚᱞ ᱞᱮᱫ ᱪᱤᱠᱟᱹᱛᱮ? ᱪᱮᱫ ᱴᱷᱤᱠᱟᱹᱱᱟ ᱜᱮ ᱵᱟᱹᱱᱩᱜᱼᱟ, ᱵᱩᱡᱷᱟᱹᱣ᱾ ᱡᱟᱦᱟᱸ ᱢᱟᱱᱛᱮ ᱯᱮ ᱠᱚᱨᱟᱣ ᱜᱤᱰᱤ ᱠᱟᱜᱼᱟ᱾ ᱡᱟᱦᱟᱸ ᱢᱟᱱᱛᱟ᱾ ᱛᱤ ᱚᱪᱚᱜ ᱠᱟᱛᱮ᱾ ᱯᱩᱨᱟᱹ ᱨᱳᱜᱟ ᱦᱚᱲ ᱢᱟᱥᱮ᱾ ᱱᱚᱛᱮ ᱦᱟᱸᱜ ᱪᱮᱫ ᱮ ᱞᱟᱹᱭᱟ? ᱥᱟᱦᱮᱫ᱾ ᱢᱮᱜᱷᱨᱟᱡᱽ ᱜᱚᱢᱠᱮ ᱫᱚ ᱟᱹᱰᱤ ᱰᱮᱧᱡᱟᱨ ᱜᱮᱭᱟᱭ᱾ ᱱᱩᱭ ᱦᱳᱭ ᱭᱟ, ᱰᱮᱧᱡᱟᱨ ᱜᱮ᱾ ᱯᱟᱱᱮ ᱮᱢᱟᱫᱤᱧᱟ᱾ ᱯᱟᱱ ᱮᱢ ᱠᱟᱛᱮ ᱮ ᱵᱷᱩᱞᱟᱹᱣ ᱠᱤᱫᱤᱧᱟ᱾ ᱟᱨ ᱯᱟᱨᱴ 2 ᱨᱮ ᱫᱟᱠᱟ ᱡᱚᱢ ᱢᱮᱱᱛᱮ ᱚᱲᱟᱜ ᱮ ᱟᱹᱜᱩ ᱠᱤᱫᱤᱧ ᱛᱮ ᱫᱟᱹᱦᱤ ᱟᱹᱜᱩ ᱠᱤᱫᱤᱧᱟ᱾ ᱫᱟᱹᱦᱤ ᱟᱹᱜᱩ ᱠᱤᱫᱤᱧ ᱛᱮ ᱚᱫᱷᱟᱣ ᱮ ᱚᱫᱷᱟᱣ ᱠᱤᱫᱤᱧᱟ᱾ ᱱᱚᱜᱼᱚᱭ ᱱᱤᱛ ᱮᱱᱟ ᱵᱟᱹᱲᱤᱭᱟᱹ ᱠᱚᱥᱴᱚ ᱛᱤᱧ ᱠᱩᱪᱩ᱾ ᱱᱤᱛ ᱮᱱᱟ ᱵᱟᱹᱲᱤᱭᱟᱹ ᱠᱚᱥᱴᱚ᱾ ᱱᱚᱸᱰᱮ ᱠᱷᱚᱱᱤᱧ ᱴᱷᱤᱠᱟᱹ ᱫᱟᱲᱮᱭᱟᱜ ᱠᱟᱱᱟ, ᱯᱟᱨᱴ 3 ᱨᱮ ᱱᱩᱭ ᱥᱟᱞᱟᱜ ᱦᱟᱺᱰᱤ ᱧᱩ ᱢᱮᱱ ᱟᱛᱮ ᱟᱨᱦᱚᱸᱭ ᱚᱫᱷᱟᱧ ᱜᱮᱭᱟ᱾ ᱱᱩᱭ ᱫᱚ ᱵᱟᱭ ᱵᱟᱹᱜᱤᱭᱟᱹᱧ ᱜᱮᱭᱟ᱾ ᱚᱱᱟᱛᱤᱧ ᱢᱮᱛᱟ ᱯᱮ ᱠᱟᱱᱟ, ᱱᱚᱝᱠᱟᱱ ᱱᱚᱱᱥᱮᱱᱥ ᱫᱩᱞᱟᱹᱲ ᱫᱚ ᱛᱤᱥ ᱨᱮᱦᱚᱸ ᱟᱞᱚᱯᱮ ᱠᱚᱨᱟᱣᱟ᱾ ᱪᱮᱫ ᱢᱚᱡᱟ, ᱢᱚᱡᱟ᱾ ᱚᱱᱠᱟ ᱯᱮ ᱥᱩᱴᱤᱝ ᱛᱟᱦᱮᱸᱫᱼᱟ? ᱢᱳᱵᱟᱭᱤᱞ ᱠᱚᱛᱮ ᱜᱮ ᱥᱮ? ᱦᱮᱸ, ᱢᱳᱵᱟᱭᱤᱞ ᱛᱮᱜᱮ᱾ ᱩᱱ ᱡᱚᱠᱷᱟᱡ ᱫᱚ ᱤᱧᱟᱹᱜ ᱢᱤᱫᱴᱮᱱ ᱢᱳᱵᱟᱭᱤᱞ ᱛᱟᱦᱮᱸ ᱠᱟᱱᱟ, ᱥᱟᱢᱥᱩᱝ J2 mobile. ᱦᱩᱰᱤᱧ ᱦᱩᱰᱤᱧ, ᱱᱚᱣᱟ ᱨᱮᱱᱟᱜ ᱟᱫᱷᱟ ᱛᱮ ᱜᱟᱱ ᱦᱩᱭᱩᱜᱼᱟ, ᱱᱤᱱ ᱢᱟᱨᱟᱝ ᱥᱟᱢᱥᱩᱝ J2᱾ ᱚᱱᱟ ᱛᱮᱯᱮ ᱵᱮᱱᱟᱣ ᱛᱟᱦᱮᱸᱫ? ᱦᱳᱭ᱾ ᱚᱱᱟ ᱛᱮᱦᱚᱸ ᱵᱮᱱᱟᱜ ᱛᱟᱦᱮᱸᱫ? ᱦᱮᱸ, ᱠᱟᱭᱤᱱ ᱢᱟᱥᱴᱟᱨ ᱤᱧ ᱤᱱᱥᱴᱚᱞ ᱞᱮᱫᱼᱟ᱾ ᱠᱟᱭᱤᱱ ᱢᱟᱥᱴᱟᱨ ᱛᱤᱧ ᱮᱰᱤᱴ ᱛᱟᱦᱮᱸᱫᱼᱟ᱾ ᱟᱭᱳ, ᱟᱭᱳ᱾ ᱚᱱᱟ ᱛᱮᱜᱮ, ᱚᱱᱟ ᱢᱳᱵᱟᱭᱤᱞ ᱛᱮᱜᱮ ᱩᱴᱷᱟᱹ, ᱠᱷᱩᱵ ᱱᱟᱪᱟᱨ, ᱚᱱᱮ ᱠᱣᱟᱞᱤᱴᱤ᱾ ᱮᱱᱮ ᱤᱱᱠᱟᱹ, ᱟᱨ ᱥᱟᱢᱥᱩᱝ J2᱾ ᱦᱚᱲ ᱢᱟ ᱦᱚᱲ, ᱛᱤᱱ ᱢᱚᱴᱟ ᱢᱚᱴᱟ᱾ 5000 ᱛᱤᱧ ᱠᱤᱨᱤᱧ ᱞᱮᱫᱼᱟ, ᱥᱮ ᱛᱤᱱᱟᱹᱜ ᱛᱮ, 4000 ᱛᱮ ᱥᱮ 5, ᱵᱟᱹᱧ ᱩᱭᱦᱟᱹᱨᱮᱜᱼᱟ᱾ ᱡᱟᱭᱦᱳᱠ, ᱢᱟᱱᱮ, ᱚᱠᱟ ᱞᱮᱠᱟᱧ ᱧᱮᱞᱚᱜ ᱠᱟᱱᱟ ᱤᱧ, ᱮᱠᱥᱚᱱ᱾ ᱦᱳᱭ, ᱦᱳᱭ, ᱦᱳᱭ᱾ ᱟᱨ ᱚᱱᱮ ᱛᱤ ᱤᱭᱟᱹ ᱱᱚᱝᱠᱟ ᱠᱚ ᱛᱚᱞ ᱠᱟᱹᱫᱤᱧᱟ, ᱢᱟᱱᱮ ᱩᱰᱩᱠ ᱠᱟᱛᱮ ᱴᱷᱮᱞᱟᱣ ᱟᱨᱦᱚᱸ ᱛᱚᱞ ᱨᱩᱣᱟᱹᱲ, ᱟᱨ ᱱᱤᱡᱮ ᱜᱮ ᱛᱚᱞ ᱨᱩᱣᱟᱹᱲ᱾ ᱢᱟᱱᱮ ᱟᱹᱰᱤ ᱯᱷᱟᱞᱛᱩ, ᱢᱟᱱᱮ ᱟᱹᱰᱤ ᱯᱷᱟᱞᱛᱩ᱾ ᱚᱱᱟ ᱫᱚ ᱩᱱ ᱡᱚᱠᱷᱟᱡ ᱫᱚ ᱵᱟᱢ ᱵᱷᱟᱹᱵᱤ ᱠᱟᱜᱼᱟ ᱡᱮ ᱱᱚᱣᱟ ᱢᱤᱫᱴᱟᱝ ᱢᱤᱥᱴᱮᱠ ᱠᱟᱱᱟ, ᱡᱮ ᱚᱱᱮ ᱦᱚᱸ ᱫᱟᱞᱤᱧ ᱠᱟᱱᱟ ᱠᱚ ᱛᱚ, ᱦᱚᱸ ᱫᱟᱞ ᱜᱚᱫ ᱠᱤᱫᱤᱧ ᱟᱡ ᱯᱟᱹᱨᱤᱭᱟᱹ, ᱟᱨᱦᱚᱸᱧ ᱤᱭᱟᱹ ᱨᱩᱣᱟᱹᱲ ᱠᱮᱜᱼᱟ᱾ ᱯᱩᱨᱟᱹ ᱨᱳᱜᱟ ᱫᱚᱭᱟ᱾ ᱟᱫᱚ ᱱᱤᱛᱚᱜ ᱚᱱᱠᱟᱱᱟᱜ ᱮᱢ ᱵᱮᱱᱟᱣ ᱠᱷᱟᱱ ᱠᱚ ᱨᱳᱥᱴ ᱢᱮᱭᱟ, ᱢᱟᱱᱮ ᱪᱮᱫ ᱛᱤ ᱫᱚ ᱪᱤᱠᱟᱹᱛᱮ, ᱚᱱᱟ ᱢᱟ ᱛᱚᱞ ᱞᱮᱱᱟ, ᱪᱤᱠᱟᱹᱛᱮ ᱚᱰᱚᱠ ᱮᱱᱟ? ᱵᱩᱡᱷᱟᱹᱣ? ᱠᱤᱱᱛᱩ ᱩᱱ ᱡᱚᱠᱷᱟᱡ ᱫᱚ ᱚᱠᱚᱭ ᱦᱚᱸ ᱵᱟᱠᱚ ᱵᱟᱲᱟᱭᱟ, ᱪᱮᱫ ᱨᱳᱥᱴᱤᱝ ᱪᱮᱱᱮᱞ ᱠᱚᱢᱟ ᱵᱟᱝ ᱛᱟᱦᱮᱸ ᱠᱟᱱᱟ᱾ ᱟᱨ ᱤᱭᱟᱹ, ᱛᱟᱯᱚᱨᱮ ᱠᱚᱢᱮᱰᱤ ᱪᱮᱱᱮᱞ ᱠᱚᱦᱚᱸ ᱵᱟᱭ ᱛᱟᱦᱮᱸ ᱠᱚᱢᱮᱰᱤ ᱪᱮᱱᱮᱞ ᱦᱚᱸ ᱵᱟᱭ ᱛᱟᱦᱮᱸ ᱠᱟᱱᱟ ᱪᱮᱫ ᱪᱚᱝ ᱚᱱᱠᱟ ᱫᱚ, ᱢᱟᱱᱮ ᱩᱱᱟᱹᱜ ᱚᱠᱚᱭ ᱦᱚᱸ, ᱤᱧ ᱢᱟ ᱵᱟᱹᱧ ᱧᱮᱞ ᱵᱟᱲᱟᱭ ᱜᱮ ᱛᱟᱦᱮᱸᱜᱼᱟ ᱚᱱᱠᱟ ᱢᱟ᱾ ᱤᱧ ᱢᱟ ᱤᱧᱟᱹᱜ ᱠᱟᱹᱢᱤ ᱥᱟᱞᱟᱜ ᱢᱚᱛᱞᱚᱵ, ᱠᱟᱨᱴᱩᱱᱤᱧ ᱵᱮᱱᱟᱣ ᱛᱟᱦᱮᱸᱜᱼᱟ ᱟᱨ ᱱᱚᱣᱟ ᱠᱚᱢᱮᱰᱤ ᱟᱹᱛᱩ ᱨᱮᱱ, ᱟᱹᱛᱩ ᱡᱟᱠᱟᱛ ᱠᱚᱲᱟ ᱞᱮ ᱪᱮᱫ ᱢᱮᱱᱟ᱾ ᱟᱨ ᱱᱩᱠᱩ ᱡᱟᱦᱟᱸᱭ ᱠᱚᱯᱮ ᱧᱮᱞ ᱠᱮᱫ ᱠᱚᱣᱟ, ᱩᱱᱤ ᱡᱟᱦᱟᱸᱭ ᱵᱷᱤᱞᱤᱭᱟᱱ ᱛᱟᱞᱮ, ᱩᱱᱤ ᱫᱚ ᱱᱤᱛᱚᱜ ᱫᱚ ᱯᱚᱥᱩ ᱰᱟᱠᱛᱚᱨ ᱟᱠᱟᱱᱟᱭ᱾ ᱦᱮᱸ, ᱯᱚᱥᱩ ᱢᱟᱱᱮ ᱰᱟᱠᱛᱚᱨ᱾ ᱰᱟᱹᱝᱨᱤ ᱢᱮᱨᱚᱢ ᱤᱧᱡᱮᱠᱥᱚᱱᱮ ᱯᱟᱹᱴᱤᱭᱮᱫ ᱠᱚᱣᱟᱭ, ᱰᱟᱠᱛᱚᱨ ᱟᱠᱟᱱ ᱛᱟᱞᱮᱭᱟᱭ᱾ ᱟᱪᱪᱷᱟ, ᱩᱱᱤ ᱴᱷᱮᱱ ᱚᱠᱛᱚ ᱱᱤᱛ ᱵᱟᱹᱱᱩᱜᱼᱟ, ᱟᱨ ᱱᱤᱛ ᱩᱱᱤ ᱥᱩᱴᱤᱝ ᱨᱮ ᱵᱟᱭ ᱢᱮᱥᱟ ᱫᱟᱲᱮᱭᱟᱜ ᱠᱟᱱᱟ᱾ ᱛᱟᱯᱚᱨᱮ ᱩᱱᱤ ᱩᱥᱩᱞ ᱧᱚᱜ ᱠᱚᱲᱟ, ᱩᱱᱤ ᱦᱟᱸᱜ ᱢᱤᱫᱴᱟᱝ ᱢᱟᱧ ᱞᱟᱹᱭ ᱠᱮᱜᱼᱟ, ᱤᱭᱟᱹ, ᱯᱟᱠᱟ ᱢᱤᱥᱛᱨᱤ, ᱚᱱᱟ ᱯᱟᱠᱟ ᱠᱟᱹᱢᱤ ᱪᱟᱞᱟᱜ ᱠᱟᱱᱟ, ᱩᱱᱤ ᱢᱤᱥᱛᱨᱤ ᱟᱠᱟᱱᱟ᱾ ᱟᱨ ᱢᱤᱫᱴᱟᱝ ᱫᱚ ᱩᱱᱤ ᱫᱚ ᱜᱳᱣᱟ ᱨᱮ ᱢᱮᱱᱟᱭᱟ, ᱜᱳᱣᱟ ᱨᱮ ᱢᱤᱫᱴᱟᱝ ᱦᱳᱴᱮᱞ ᱨᱮ, ᱢᱤᱫᱴᱟᱝ ᱦᱳᱴᱮᱞ ᱢᱮᱱᱮᱡᱽᱢᱮᱱᱴ ᱠᱳᱨᱥ ᱩᱱᱤ ᱫᱚ ᱠᱚᱨᱟᱣ ᱠᱟᱛᱮ ᱪᱟᱞᱟᱣ ᱞᱮᱱᱟᱭ, ᱚᱸᱰᱮ ᱪᱟᱹᱠᱨᱤᱭᱮᱫ ᱛᱟᱦᱮᱸᱜ ᱟᱭ᱾ ᱚᱱᱛᱮᱱᱤᱡ ᱠᱩᱲᱤ ᱜᱮ ᱢᱤᱫᱴᱟᱝ ᱠᱷᱩᱵ ᱠᱤᱥᱟᱹᱬ ᱠᱩᱲᱤ ᱵᱟᱯᱞᱟ ᱟᱠᱟᱱᱟᱭ᱾ ᱵᱟᱯᱞᱟ? ᱦᱳᱭ, ᱚᱱᱛᱮ ᱨᱮᱜᱮ᱾ ᱜᱤᱫᱽᱨᱟᱹ ᱯᱤᱫᱽᱨᱟᱹ ᱠᱟᱛᱷᱟ ᱫᱚ ᱦᱟᱸᱜ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱜᱳᱣᱟ ᱥᱮᱫ ᱨᱮᱜᱮ ᱢᱤᱫᱴᱟᱝ ᱦᱤᱱᱫᱤ ᱠᱩᱲᱤ ᱚᱱᱛᱮᱱᱤᱡ ᱮ ᱵᱟᱯᱞᱟ ᱟᱠᱟᱱᱟᱭ᱾ ᱦᱤᱱᱫᱤ ᱠᱩᱲᱤ? ᱦᱳᱭ, ᱦᱤᱱᱫᱤ ᱠᱩᱲᱤ᱾ ᱟᱨ ᱠᱚᱲᱟ ᱫᱚ ᱪᱤᱞᱤ, ᱥᱟᱱᱛᱟᱲ ᱠᱟᱱᱟᱭ ᱥᱮ ᱤᱭᱟᱹ ᱠᱟᱱᱟᱭ? ᱠᱚᱲᱟ ᱫᱚ ᱟᱵᱚ ᱴᱚᱞᱟ ᱨᱤᱱᱤᱡ ᱤᱭᱟᱹ ᱠᱚᱲᱟ, ᱟᱵᱚ ᱯᱟᱛᱨᱚ ᱠᱚᱲᱟ ᱠᱟᱱᱟᱭ ᱩᱱᱤ ᱫᱚ᱾ ᱦᱮᱸ᱾ ᱩᱱᱤ ᱫᱚ ᱯᱟᱛᱨᱚ ᱠᱚᱲᱟ ᱠᱟᱱᱟᱭ ᱟᱨ ᱱᱟᱹᱠᱤᱱ ᱫᱚ ᱥᱟᱱᱛᱟᱲ ᱠᱟᱱᱟ ᱠᱤᱱ᱾ ᱟᱨ ᱚᱱᱮ ᱚᱱᱠᱟ ᱥᱩᱴᱤᱝ ᱠᱚ ᱢᱮᱥᱟᱜ ᱛᱟᱦᱮᱸᱫ᱾ ᱩᱱ ᱡᱚᱠᱷᱚᱱ ᱫᱚ ᱡᱷᱚᱛᱚ ᱜᱮ ᱯᱷᱟᱸᱠᱟ ᱥᱮ, ᱡᱷᱚᱛᱚ ᱜᱮ ᱯᱷᱨᱤ᱾ ᱱᱮᱛᱟᱨ ᱜᱮᱥᱮ ᱠᱚ ᱮᱱᱜᱮᱡᱽ ᱪᱟᱵᱟᱭᱮᱱᱟ᱾ ᱦᱳᱭ, ᱚᱱᱟ ᱠᱷᱟᱹᱛᱤᱨ ᱩᱱᱠᱩ ᱱᱤᱛᱚᱜ ᱮᱢ ᱦᱚᱦᱚ ᱟᱠᱚ ᱨᱮᱦᱚᱸ ᱩᱱᱠᱩ ᱴᱷᱮᱱ ᱴᱟᱭᱤᱢ ᱵᱟᱹᱱᱩᱜᱼᱟ ᱱᱤᱛᱚᱜ᱾ ᱠᱟᱛᱷᱟ ᱫᱚ ᱦᱩᱭᱩᱜ ᱠᱟᱱᱟ ᱚᱱᱟ᱾ ᱛᱚ ᱱᱚᱜᱼᱚᱭ ᱱᱚᱝᱠᱟ ᱟᱹᱰᱤ ᱢᱚᱡᱟ ᱜᱮ, ᱟᱹᱰᱤ ᱤᱱᱴᱟᱨᱮᱥᱴ ᱛᱟᱦᱮᱸ ᱠᱟᱱᱟ ᱩᱱ ᱡᱚᱠᱷᱟᱜᱟᱜ ᱵᱷᱤᱰᱤᱭᱳ ᱧᱮᱞᱛᱮ᱾ ᱟᱨ ᱚᱠᱟ ᱯᱩᱭᱥᱟᱹ ᱠᱚ ᱵᱟᱝ ᱧᱟᱢᱚᱜ ᱨᱮᱦᱚᱸ ᱪᱷᱩᱴᱟᱹᱣ ᱠᱚᱜᱼᱟ ᱠᱩᱨᱩᱢᱩᱴᱩ᱾ ᱩᱱ ᱡᱚᱠᱷᱟᱜ ᱫᱚ ᱚᱱᱠᱟ ᱜᱮ 2 ᱥᱮᱨᱢᱟ ᱯᱚᱨᱮ ᱢᱚᱱᱤᱴᱟᱭᱤᱡ ᱟᱠᱟᱱᱟ, 1 ᱥᱮᱨᱢᱟ ᱠᱚ ᱜᱚᱲᱚ ᱵᱟᱲᱟ ᱟᱹᱫᱤᱧᱟ, ᱤᱱᱟᱹ ᱯᱚᱨᱮ ᱢᱟᱠᱚ ᱦᱚᱲ 1 ᱪᱟᱸᱫᱚ ᱵᱷᱤᱛᱤᱨ ᱨᱮ ᱵᱟᱭ ᱢᱚᱱᱤᱴᱟᱭᱤᱡᱚᱜ ᱛᱟᱠᱚ ᱡᱩᱫᱤ ᱫᱤᱱ ᱥᱟᱨᱟ ᱠᱚ ᱫᱟᱹᱲ ᱵᱟᱲᱟᱜᱼᱟ, ᱟᱫᱚ ᱦᱟᱱᱛᱮ ᱱᱟᱛᱮ ᱠᱚ ᱪᱟᱞᱟᱜᱼᱟ᱾ ᱱᱮᱛᱟᱨ ᱢᱟ ᱠᱷᱟᱹᱞᱤ ᱛᱤᱥᱚᱜ ᱢᱚᱱᱤᱴᱟᱭᱤᱡᱚᱜᱼᱟ, ᱛᱤᱥᱚᱜ ᱢᱚᱱᱤᱴᱟᱭᱤᱡ, ᱩᱱ ᱡᱚᱠᱷᱟᱜ ᱫᱚ ᱵᱟᱞᱮ ᱵᱟᱲᱟᱭᱟ ᱢᱚᱱᱤᱴᱟᱭᱤᱡ ᱠᱚᱫᱚ᱾ ᱟᱨ ᱥᱩᱴᱤᱝ ᱜᱤᱰᱤ ᱥᱩᱴᱤᱝ᱾ ᱛᱚ 1 ᱪᱟᱸᱫᱚ, ᱤᱭᱟᱹ, 1 ᱥᱮᱨᱢᱟ ᱯᱚᱨᱮ ᱠᱚ ᱯᱩᱭᱥᱟᱹ ᱧᱟᱢᱚᱜᱼᱟ? ᱵᱟᱝᱟ, ᱚᱱᱟ ᱦᱚᱸ ᱵᱟᱞᱮ ᱵᱟᱲᱟᱭᱟ ᱯᱩᱭᱥᱟᱹ ᱧᱟᱢᱚᱜᱼᱟ᱾ ᱢᱤᱫᱴᱟᱝ ᱯᱚᱯᱩᱞᱟᱨ, ᱢᱤᱫᱴᱟᱝ ᱦᱚᱲ ᱠᱚ ᱴᱷᱤᱠᱟᱹ ᱞᱮᱭᱟ, ᱚᱱᱟᱜᱮ᱾ ᱯᱩᱭᱥᱟᱹ ᱧᱟᱢᱚᱜ ᱦᱚᱸ ᱵᱟᱞᱮ ᱵᱟᱲᱟᱭᱟ᱾ ᱤᱧ ᱢᱟ ᱪᱮᱱᱮᱞ ᱡᱚᱠᱷᱚᱱ 2 ᱥᱮᱨᱢᱟ ᱯᱚᱨᱮᱧ ᱪᱮᱠ ᱮᱜᱼᱟ, 30,000 ᱥᱟᱵᱥᱠᱨᱟᱭᱵᱟᱨ᱾ 30,000᱾ ᱢᱚᱱᱤᱴᱟᱭᱤᱡ ᱦᱚᱸ ᱟᱹᱣᱨᱤ ᱢᱚᱱᱤᱴᱟᱭᱤᱡ, ᱤᱧ ᱵᱟᱹᱧ ᱵᱟᱲᱟᱭᱟ ᱯᱩᱭᱥᱟᱹ ᱧᱟᱢᱚᱜᱼᱟ᱾ 30,000 ᱥᱟᱵᱥᱠᱨᱟᱭᱵᱟᱨ᱾ ᱢᱚᱱᱤᱴᱟᱭᱤᱡ ᱠᱟᱜᱼᱟ᱾ ᱩᱱ ᱡᱚᱠᱷᱟᱡ ᱤᱧ ᱥᱟᱨᱪ ᱵᱟᱲᱟᱭᱮᱫᱼᱟ ᱪᱤᱠᱟᱹ ᱛᱮᱠᱚ ᱢᱚᱱᱤᱴᱟᱭᱤᱡᱟ᱾ ᱤᱱᱟᱹᱜ ᱛᱮᱢᱟ ᱵᱷᱤᱰᱤᱭᱳ ᱢᱟ ᱦᱟᱱᱮ ᱞᱟᱠᱷ ᱞᱟᱠᱷ ᱠᱚ ᱧᱮᱞ ᱦᱩᱭ ᱠᱟᱫ᱾ ᱚᱱᱟ ᱠᱚ ᱯᱩᱭᱥᱟᱹ ᱫᱚ ᱯᱩᱨᱟᱹ ᱞᱚᱥ᱾ ᱥᱟᱵᱥᱠᱨᱟᱭᱵᱟᱨ ᱯᱟᱨᱟ 1000 ᱨᱮᱠᱚ ᱢᱚᱱᱤᱴᱟᱭᱤᱡᱟ, 30,000 ᱠᱚ ᱥᱮᱴᱮᱨ ᱠᱮᱫ ᱛᱤᱧᱟ, ᱵᱟᱹᱧ ᱵᱟᱲᱟᱭᱟ᱾ ᱚᱱᱟ ᱠᱚᱫᱚ ᱯᱩᱨᱟᱹ ᱞᱚᱥ᱾ ᱟᱫᱚ ᱩᱱ ᱡᱚᱠᱷᱟᱜ ᱯᱩᱭᱥᱟᱹ ᱧᱟᱢᱚᱜ ᱢᱮᱱᱛᱮ ᱵᱟᱝ ᱵᱟᱲᱟᱭ ᱠᱷᱟᱹᱛᱤᱨ ᱟᱫᱚ ᱯᱚᱯᱩᱞᱟᱨ ᱵᱟᱠᱷᱨᱟ ᱞᱮ ᱠᱚᱨᱟᱣ ᱵᱟᱲᱟ ᱠᱮᱜᱼᱟ᱾ ᱟᱫᱚ ᱡᱚᱛᱚ ᱠᱚ ᱵᱟᱹᱜᱤ ᱪᱟᱵᱟ ᱟᱹᱫᱤᱧᱟ, ᱦᱟᱱᱛᱮ ᱱᱟᱛᱮ ᱠᱟᱹᱢᱤ ᱠᱚ ᱥᱟᱵ ᱟᱱᱟ᱾ ᱟᱫᱚ ᱢᱩᱪᱟᱹᱫ ᱨᱮ ᱡᱚᱠᱷᱚᱱᱤᱧ ᱵᱟᱲᱟᱭ ᱠᱮᱜᱼᱟ ᱯᱩᱭᱥᱟᱹ ᱧᱟᱢᱚᱜᱼᱟ, ᱢᱚᱱᱤᱴᱟᱭᱤᱡᱽ ᱠᱮᱜᱼᱤᱧ ᱪᱮᱱᱮᱞ, ᱤᱱᱟᱹ ᱯᱚᱨᱮ ᱟᱨ ᱚᱠᱚᱭᱤᱧ ᱧᱟᱢ ᱠᱚᱣᱟ? ᱟᱫᱚ ᱞᱟᱥᱴ ᱨᱮ ᱠᱟᱨᱴᱩᱱ ᱵᱮᱱᱟᱣ ᱤᱧ ᱪᱷᱩᱴᱟᱹᱣᱮᱱᱟ᱾ ᱠᱟᱨᱴᱩᱱᱤᱧ ᱵᱮᱱᱟᱣ ᱠᱮᱜᱼᱟ᱾ ᱤᱱᱟᱹ ᱯᱚᱨᱮ ᱚᱱᱮ ᱦᱟᱸᱜ ᱵᱟᱹᱭ ᱵᱟᱹᱭ ᱛᱮ ᱟᱫᱚ ᱟᱨᱴᱤᱥᱴ ᱠᱚ ᱟᱹᱜᱩ ᱵᱟᱲᱟ ᱠᱟᱛᱮ ᱥᱩᱴᱤᱝ ᱪᱟᱹᱞᱩᱭᱮᱱᱟ, ᱱᱚᱜᱼᱚᱭ ᱪᱟᱹᱞᱩ ᱟᱠᱟᱱᱟ᱾ ᱟᱨ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱵᱟᱲᱟᱭ ᱦᱚᱪᱚ ᱞᱤᱧ ᱯᱮ᱾ ᱟᱨ ᱡᱩᱫᱤ ᱱᱚᱝᱠᱟᱱᱟᱜ ᱟᱨᱦᱚᱸ ᱤᱱᱴᱟᱨᱮᱥᱴᱤᱝ ᱵᱷᱤᱰᱤᱭᱳ ᱯᱮ ᱫᱚᱨᱠᱟᱨᱚᱜ ᱠᱷᱟᱱ, ᱠᱚᱢᱮᱱᱴ ᱛᱟᱵᱚᱱ ᱯᱮ, ᱱᱤᱦᱟᱹᱛᱤ ᱱᱚᱝᱠᱟᱱᱟᱜ ᱟᱹᱜᱩ ᱦᱩᱭᱩᱜᱼᱟ᱾ ᱚᱱᱠᱟ ᱢᱚᱥᱛ ᱢᱚᱥᱛ᱾ ᱢᱩᱪᱟᱹᱫ ᱨᱮ ᱚᱱᱟ ᱡᱮ ᱱᱚᱜᱼᱚ ᱱᱚᱝᱠᱟ ᱠᱟᱛᱮᱢ ᱯᱷᱳᱴᱳ ᱟᱠᱟᱱ ᱫᱚ, ᱫᱟᱵᱟ ᱪᱚᱥᱢᱟ ᱦᱚᱨᱚᱜ ᱠᱟᱛᱮ, ᱚᱱᱟ ᱦᱟᱸᱜ ᱯᱷᱳᱴᱳ ᱠᱟᱹᱴᱤᱡ ᱫᱮᱠᱷᱟᱣ ᱧᱚᱜ ᱠᱟᱜ ᱛᱟᱢ ᱥᱮ᱾ ᱚᱱᱟ ᱢᱩᱪᱟᱹᱫ ᱨᱮ ᱡᱟᱦᱟᱱᱟᱜ ᱵᱷᱤᱰᱤᱭᱳ ᱜᱮ ᱢᱩᱪᱟᱹᱫ ᱨᱮ ᱩᱰᱩᱠᱚᱜᱼᱟ ᱱᱚᱝᱠᱟ ᱠᱟᱛᱮ, ᱱᱚᱝᱠᱟᱧ ᱪᱚᱥᱢᱟ ᱧᱚᱜ ᱠᱚᱜᱼᱟ᱾ ᱩᱱ ᱡᱚᱠᱷᱟᱜᱟᱜ ᱢᱟᱱᱮ ᱟᱹᱰᱤ ᱵᱷᱮᱜᱟᱨ ᱪᱤᱱᱛᱟᱹ ᱫᱷᱟᱨᱟ᱾ ᱟᱪᱪᱷᱟ, ᱴᱷᱤᱠ ᱜᱮᱭᱟ ᱛᱚᱵᱮ ᱥᱟᱱᱟᱢ ᱠᱚ, ᱱᱚᱣᱟ ᱵᱷᱤᱰᱤᱭᱳ ᱫᱚ ᱱᱤᱝᱠᱟᱹ ᱜᱮ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾